ᱟᱫᱚ ᱟᱯᱮ ᱵᱟᱠᱷᱨᱟ ᱜᱤᱯᱷᱴ ᱯᱮᱠᱤᱝ ᱦᱩᱭᱩᱜ ᱠᱟᱱᱟ᱾ ᱯᱩᱨᱟᱹ ᱦᱟᱢᱟᱞ ᱠᱟᱱᱟ᱾ ᱥᱟᱱᱟᱢ ᱠᱚᱜᱮ ᱡᱚᱦᱟᱨ ᱜᱮ᱾ ᱛᱮᱦᱮᱧ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱪᱮᱫ ᱞᱮᱠᱟ ᱢᱮᱱᱟᱜ ᱯᱮᱭᱟ? ᱛᱚ ᱟᱥᱟ ᱤᱧ ᱱᱟᱯᱟᱭ ᱜᱮ ᱯᱟᱞᱮᱫ ᱢᱮᱱᱟᱜ ᱯᱮᱭᱟ᱾ ᱟᱨ ᱟᱞᱮ ᱦᱚᱸ ᱯᱩᱨᱟᱹ ᱱᱟᱯᱟᱭ ᱨᱮᱜᱮ ᱢᱮᱱᱟᱜ ᱞᱮᱭᱟ᱾ ᱟᱨ ᱵᱟᱹᱦᱩ ᱦᱚᱸ ᱯᱩᱨᱟᱹ ᱱᱟᱯᱟᱭ ᱨᱮᱜᱮ ᱢᱮᱱᱟᱭᱟ᱾ ᱛᱚ ᱵᱟᱹᱦᱩ ᱜᱮ ᱚᱱᱮ ᱨᱩᱣᱟᱹ ᱨᱟᱵᱟᱝ ᱧᱚᱜᱚᱜ ᱠᱟᱱ ᱛᱟᱦᱮᱱᱟᱭ, ᱟᱨ ᱛᱮᱦᱮᱧ ᱫᱚ ᱯᱩᱨᱟᱹ ᱵᱮᱥ ᱨᱮᱜᱮ ᱢᱮᱱᱟᱭᱟ᱾ ᱛᱮᱦᱮᱧ ᱫᱚ ᱯᱩᱨᱟᱹ ᱵᱮᱥ ᱜᱮ ᱵᱩᱡᱷᱟᱹᱣᱮᱫᱼᱟᱭ᱾ ᱟᱨ ᱵᱤᱴᱤ ᱦᱚᱸ ᱱᱚᱛᱮ ᱨᱮ ᱢᱮᱱᱟᱭᱟ᱾ ᱵᱤᱴᱤ ᱫᱚ ᱪᱮᱫ ᱮᱢ ᱪᱤᱠᱟᱹᱭᱟ ᱵᱤᱴᱤ ᱟᱢ? ᱵᱤᱴᱤ ᱫᱚ ᱠᱷᱮᱞ ᱵᱟᱲᱟᱭᱮᱫᱼᱟᱭ᱾ ᱟᱨ ᱛᱮᱦᱮᱧ ᱫᱚ ᱛᱟᱞᱮ ᱟᱹᱰᱤ ᱜᱟᱱ ᱠᱟᱹᱢᱤ ᱢᱮᱱᱟᱜᱼᱟ, ᱛᱚ ᱛᱮᱦᱮᱧ ᱫᱚ ᱞᱚᱜᱚᱱ ᱫᱷᱟᱨᱟ ᱜᱮ ᱫᱟᱠᱟ ᱡᱚᱢ ᱦᱩᱭᱩᱜᱼᱟ᱾ ᱟᱨ ᱱᱤᱛᱚᱜ ᱜᱮ ᱦᱟᱸᱜ ᱫᱟᱠᱟ ᱡᱚᱢ ᱦᱩᱭᱩᱜ ᱞᱟᱹᱜᱤᱫ᱾ ᱟᱨ ᱛᱮᱦᱮᱧ ᱫᱚ ᱦᱟᱸᱜ ᱦᱟᱸᱰᱮ ᱞᱮ, ᱚᱲᱟᱜ ᱠᱚᱢᱟ ᱦᱟᱱᱟ ᱠᱚᱢᱟ ᱠᱚᱢᱯᱞᱤᱴ ᱮᱱᱟ, ᱦᱟᱸᱰᱮ ᱰᱷᱟᱹᱞᱟᱹᱭ ᱠᱚᱢᱟ᱾ ᱟᱨ ᱛᱮᱦᱮᱧ ᱫᱚ ᱱᱚᱰᱮᱱᱟᱜ ᱥᱟᱢᱟᱱ ᱠᱚ ᱡᱚᱛᱚ ᱦᱟᱸᱰᱮ ᱞᱮ ᱤᱫᱤᱭᱟ ᱦᱟᱸᱜ, ᱥᱤᱯᱴ ᱟᱞᱮ᱾ ᱦᱳᱭ, ᱟᱨ ᱯᱚᱛᱟᱣ ᱦᱩᱭᱩᱜᱼᱟ ᱦᱟᱸᱜ ᱛᱮᱦᱮᱧ ᱫᱚ᱾ ᱵᱟᱹᱦᱩ ᱦᱟᱸᱜ ᱯᱚᱛᱟᱣᱟ, ᱟᱨ ᱵᱟᱹᱦᱩ ᱚᱱᱟᱜᱮ ᱦᱟᱸᱜ ᱜᱚᱲᱚ ᱧᱚᱜ ᱟᱹᱧ ᱠᱟᱹᱴᱤᱡ ᱯᱚᱛᱟᱣ ᱠᱚ᱾ ᱵᱟᱭ ᱫᱟᱲᱮᱭᱟᱜᱼᱟ ᱦᱟᱸᱜ ᱮᱠᱞᱟ ᱛᱮ ᱦᱟᱸᱜ, ᱠᱟᱹᱴᱤᱡ ᱞᱟᱸᱜᱟ ᱧᱚᱜ ᱟᱠᱟᱱᱟᱭ ᱛᱚ᱾ ᱠᱟᱹᱴᱤᱡ ᱯᱚᱛᱟᱣ ᱠᱚᱧ ᱜᱚᱲᱚ ᱧᱚᱜ ᱟᱭᱟ᱾ ᱦᱳᱭ, ᱵᱟᱠᱷᱟᱱ ᱟᱨᱚ ᱞᱟᱸᱜᱟ ᱧᱚᱜᱚᱜᱼᱟᱭ᱾ ᱟᱨ ᱰᱟᱠᱛᱚᱨ ᱚᱲᱟᱜ ᱤᱫᱤ ᱦᱩᱭᱩᱜ ᱛᱟᱢᱟ᱾ ᱦᱳᱭ, ᱵᱟᱠᱷᱟᱱ ᱟᱨᱚ ᱦᱟᱸᱜ ᱰᱟᱠᱛᱚᱨ ᱚᱲᱟᱜ ᱤᱫᱤ ᱦᱩᱭᱩᱜᱼᱟ, ᱟᱨᱚ ᱯᱩᱭᱥᱟᱹ ᱠᱷᱚᱨᱪᱟ ᱦᱩᱭᱩᱜᱼᱟ᱾ ᱮᱠ ᱛᱚ ᱩᱱᱟᱹᱜ ᱠᱷᱚᱨᱪᱟ ᱦᱩᱭᱩᱜ ᱠᱟᱱᱟ᱾ ᱦᱳᱭ, ᱠᱷᱚᱨᱪᱟ ᱢᱟ ᱠᱷᱚᱨᱪᱟ ᱟᱠᱟᱱ ᱜᱮᱭᱟ, ᱟᱫᱚ ᱪᱤᱠᱟᱹᱭᱟᱢ, ᱨᱩᱣᱟᱹᱜ ᱨᱮᱫᱚ ᱠᱷᱚᱨᱪᱟ ᱦᱩᱭᱩᱜ ᱜᱮᱭᱟ᱾ ᱟᱞᱮ ᱱᱚᱣᱟ ᱚᱲᱟᱜ ᱨᱮᱞᱮ ᱡᱟᱹᱯᱤᱫᱮᱜᱼᱟ, ᱢᱮᱱᱠᱷᱟᱱ ᱟᱹᱰᱤ ᱵᱚᱛᱚᱨ ᱵᱚᱛᱚᱨ ᱛᱮᱞᱮ ᱡᱟᱹᱯᱤᱫᱮᱜᱼᱟ᱾ ᱟᱨ ᱱᱚᱰᱮ ᱢᱟ ᱯᱷᱟᱸᱠᱟ ᱜᱮᱭᱟ, ᱫᱩᱣᱟᱹᱨ ᱢᱟ ᱵᱟᱝᱟ, ᱥᱤᱞᱯᱤᱧ ᱵᱟᱹᱱᱩᱜᱼᱟ ᱱᱚᱣᱟ ᱚᱲᱟᱜ ᱨᱮ᱾ ᱟᱨ ᱜᱚᱴᱟ ᱯᱷᱟᱸᱠᱟ ᱜᱮᱭᱟ, ᱦᱟᱱᱛᱮ ᱦᱚᱸ ᱯᱷᱟᱸᱠᱟ ᱜᱮ ᱛᱟᱞᱮᱭᱟ ᱟᱨ ᱱᱚᱛᱮ ᱦᱚᱸ ᱯᱷᱟᱸᱠᱟ ᱜᱮᱭᱟ, ᱢᱟᱱᱮ ᱤᱭᱟᱹ ᱜᱮ, ᱟᱹᱰᱤ ᱢᱟᱨᱟᱝ ᱢᱟᱨᱟᱝ ᱯᱷᱟᱸᱠᱟ ᱢᱮᱱᱟᱜᱼᱟ, ᱚᱸᱰᱮ ᱥᱤᱞᱯᱤᱧ ᱵᱟᱹᱱᱩᱜᱼᱟ᱾ ᱟᱨ ᱫᱮᱠᱷᱟᱣ ᱟᱯᱮ ᱠᱟᱹᱱᱟᱹᱧ ᱦᱟᱸᱜ ᱪᱮᱫ ᱞᱮᱠᱟ ᱯᱷᱟᱸᱠᱟ ᱜᱮᱭᱟ᱾ ᱦᱳᱭ, ᱟᱫᱚ ᱡᱟᱹᱯᱤᱫ ᱢᱟ ᱜᱟᱱᱚᱜ ᱜᱮᱭᱟ, ᱟᱫᱚ ᱢᱮᱱᱠᱷᱟᱱ ᱧᱤᱫᱟᱹ ᱫᱚ ᱵᱚᱛᱚᱨ ᱧᱚᱜ ᱵᱩᱡᱷᱟᱹᱜᱼᱟ᱾ ᱥᱤᱧ ᱢᱟᱨᱥᱟᱞ ᱢᱟ ᱦᱟᱸᱜ ᱴᱷᱤᱠ ᱜᱮᱭᱟ, ᱟᱨ ᱜᱚᱴᱟ ᱯᱷᱟᱸᱠᱟ ᱜᱮᱭᱟ ᱥᱮ ᱜᱚᱴᱟ ᱯᱟᱲᱟ, ᱟᱫᱚ ᱯᱷᱟᱸᱠᱟ ᱜᱮ, ᱵᱚᱛᱚᱨ ᱜᱮ ᱵᱩᱡᱷᱟᱹᱜ ᱠᱟᱱᱟ᱾ ᱟᱨ ᱦᱚᱞᱟ ᱢᱟᱫᱷᱮᱨ ᱫᱚ ᱦᱟᱸᱰᱮ ᱞᱮ ᱡᱟᱹᱯᱤᱫ ᱞᱮᱫ ᱛᱟᱦᱮᱱᱟ, ᱦᱟᱱᱟ ᱯᱟᱥᱴᱟ ᱚᱲᱟᱜ ᱨᱮ᱾ ᱟᱭᱳ ᱛᱟᱹᱠᱤᱱ ᱡᱟᱦᱟᱸ ᱨᱮᱠᱤᱱ ᱡᱟᱹᱯᱤᱫᱟ, ᱚᱸᱰᱮ ᱞᱮ ᱡᱟᱹᱯᱤᱫᱮᱫ ᱛᱟᱦᱮᱱᱟ ᱦᱚᱞᱟ ᱢᱟᱫᱷᱮᱨ ᱫᱚ᱾ ᱟᱨ ᱢᱟᱲᱟᱝ ᱫᱚ ᱦᱟᱸᱜ ᱱᱚᱰᱮ ᱜᱮᱞᱮ ᱡᱟᱹᱯᱤᱫᱮᱫ ᱛᱟᱦᱮᱱᱟ, ᱠᱤᱪᱷᱩ ᱫᱤᱱ ᱫᱚ ᱱᱚᱰᱮ ᱜᱮᱞᱮ ᱡᱟᱹᱯᱤᱫ ᱠᱮᱜᱼᱟ᱾ ᱚᱱᱟ ᱦᱚᱸ ᱵᱚᱛᱚᱨ ᱦᱚᱸ, ᱟᱨ ᱜᱚᱨᱚᱢ ᱠᱟᱱᱟ ᱥᱮ ᱫᱚᱢᱮ᱾ ᱦᱳᱭ, ᱟᱨ ᱱᱚᱰᱮ ᱢᱟ ᱯᱟᱠᱟ ᱚᱲᱟᱜ ᱠᱟᱱᱟ, ᱯᱩᱨᱟᱹ ᱵᱷᱟᱵᱽ ᱵᱩᱡᱷᱟᱹᱜ ᱠᱟᱱᱟ᱾ ᱟᱨ ᱫᱮᱠᱷᱟᱣ ᱟᱯᱮ ᱠᱟᱹᱱᱟᱹᱧ ᱪᱮᱫ ᱞᱮᱠᱟ ᱯᱩᱨᱟᱹ ᱯᱷᱟᱸᱠᱟ ᱜᱮᱭᱟ ᱟᱞᱮ ᱚᱲᱟᱜ ᱠᱚ᱾ ᱱᱚᱛᱮ ᱦᱚᱸ ᱯᱩᱨᱟᱹ ᱯᱷᱟᱸᱠᱟ ᱜᱮᱭᱟ, ᱱᱚᱜᱼᱚᱭ ᱱᱚᱛᱮ ᱦᱚᱸ ᱫᱩᱣᱟᱹᱨ ᱜᱮ ᱵᱟᱹᱱᱩᱜᱼᱟ, ᱮᱥᱮᱫ ᱜᱮ ᱵᱟᱝ᱾ ᱟᱨ ᱱᱚᱰᱮ ᱦᱚᱸ ᱥᱤᱞᱯᱤᱧ ᱜᱮ ᱵᱟᱹᱱᱩᱜᱼᱟ, ᱱᱚᱰᱮ ᱡᱟᱱᱞᱟ ᱨᱮᱦᱚᱸ ᱥᱤᱞᱯᱤᱧ ᱜᱮ ᱵᱟᱹᱱᱩᱜᱼᱟ᱾ ᱟᱨ ᱱᱚᱣᱟ ᱫᱷᱟᱨᱮ ᱦᱚᱸ ᱯᱩᱨᱟᱹ ᱯᱷᱟᱸᱠᱟ ᱜᱮᱭᱟ, ᱟᱨ ᱱᱚᱛᱮ ᱦᱚᱸ ᱯᱩᱨᱟᱹ ᱯᱷᱟᱸᱠᱟ ᱜᱮᱭᱟ᱾ ᱟᱨ ᱫᱟᱠᱟ ᱠᱚ ᱯᱩᱨᱟᱹᱭ ᱞᱩ ᱴᱷᱤᱠ ᱠᱟᱜᱼᱟ ᱵᱟᱹᱦᱩ᱾ ᱟᱨ ᱛᱮᱦᱮᱧ ᱫᱚ ᱱᱚᱜᱼᱚᱭ ᱱᱚᱣᱟ ᱚᱲᱟᱜ ᱨᱮ ᱡᱚᱢ ᱦᱩᱭᱩᱜ ᱠᱟᱱᱟ᱾ ᱱᱤᱛᱚᱜ ᱫᱚ ᱱᱟᱣᱟ ᱚᱲᱟᱜ ᱞᱟᱹᱭ ᱞᱮᱠᱷᱟᱱ ᱫᱚ ᱱᱚᱣᱟ ᱫᱚ ᱦᱟᱸᱜ᱾ ᱟᱨ ᱛᱮᱦᱮᱧ ᱫᱚ ᱪᱮᱫ ᱩᱛᱩ ᱟᱠᱟᱫᱼᱟᱭ ᱵᱟᱹᱦᱩ? ᱡᱤᱞ ᱥᱮ ᱪᱮᱫ ᱠᱟᱱᱟ? ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱯᱩᱨᱟᱹ ᱥᱤᱵᱤᱞ ᱱᱚᱣᱟ ᱫᱚ, ᱟᱞᱮᱭᱟᱜ ᱫᱟᱨᱮ ᱨᱮᱱᱟᱜ ᱱᱚᱣᱟ ᱡᱤᱞ ᱩᱛᱩ᱾ ᱟᱨ ᱱᱚᱣᱟ ᱫᱟᱜ ᱢᱟᱹᱰᱤ, ᱟᱨ ᱱᱚᱣᱟ ᱫᱚ ᱵᱷᱮᱰᱣᱟ ᱟᱨ ᱟᱹᱞᱩ ᱩᱛᱩ᱾ ᱟᱨ ᱵᱟᱹᱦᱩ ᱫᱚ ᱯᱩᱨᱟᱹ ᱡᱚᱢᱮ ᱪᱷᱩᱴᱟᱹᱣ ᱟᱠᱟᱱᱟ ᱢᱟᱲᱟᱝ ᱠᱷᱚᱱᱟᱜ ᱜᱮ᱾ ᱟᱹᱣᱨᱤᱢ ᱡᱚᱢᱟ? ᱟᱹᱣᱨᱤᱢ ᱡᱚᱢᱟ? ᱟᱨ ᱱᱚᱣᱟ ᱫᱚ ᱞᱟᱹᱭ ᱟᱯᱮ ᱠᱟᱹᱱᱟᱹᱧ, ᱱᱚᱣᱟ ᱫᱚ ᱠᱷᱟᱱᱴᱟᱲ ᱩᱛᱩ ᱠᱟᱱᱟ᱾ ᱠᱷᱟᱱᱴᱟᱲ ᱩᱛᱩ ᱫᱚ ᱡᱤᱞ ᱞᱮᱠᱟ ᱜᱮ ᱧᱮᱞᱚᱜᱼᱟ, ᱢᱮᱱᱠᱷᱟᱱ ᱟᱹᱰᱤ ᱥᱤᱵᱤᱞᱟ᱾ ᱟᱨ ᱡᱚᱢ ᱦᱩᱭ ᱞᱮᱱ ᱜᱮ ᱛᱚᱵᱮ᱾ ᱢᱟ ᱵᱤᱴᱤ, ᱚᱱᱟ ᱠᱷᱟᱱᱛᱟ ᱟᱬᱜᱚᱭ ᱢᱮ, ᱫᱤᱯᱤᱞ ᱤᱫᱤᱭᱟ᱾ ᱢᱟ ᱵᱤᱴᱤ, ᱫᱤᱯᱤᱞ ᱫᱟᱲᱮᱭᱟᱜ ᱟᱢ ᱥᱮ? ᱟᱪᱪᱷᱟ, ᱴᱷᱤᱠ ᱜᱮᱭᱟ᱾ ᱢᱤᱫᱴᱟᱝ ᱜᱮ, ᱱᱮ᱾ ᱫᱤᱯᱤᱞ ᱠᱟᱛᱮ ᱤᱫᱤ ᱜᱚᱫ ᱢᱮ᱾ ᱦᱟᱱᱟ ᱯᱟᱨᱠᱚᱢ ᱨᱮ ᱤᱫᱤ ᱦᱚᱴᱚ ᱠᱟᱜ ᱢᱮ᱾ ᱦᱮᱸ, ᱚᱸᱰᱮ ᱫᱚᱦᱚᱭ ᱢᱮ᱾ ᱚᱸᱰᱮ ᱫᱚᱦᱚᱭ ᱢᱮ ᱯᱟᱨᱠᱚᱢ ᱨᱮ᱾ ᱩᱱᱟᱹᱜ ᱡᱳᱨ ᱛᱮ ᱟᱫᱚ᱾ ᱛᱚ ᱥᱟᱢᱟᱱ ᱠᱚᱞᱮ ᱚᱰᱚᱠ ᱦᱩᱭ ᱠᱮᱜᱼᱟ ᱡᱚᱛᱚ᱾ ᱟᱨ ᱚᱸᱰᱮ ᱯᱩᱸᱰ ᱦᱟᱥᱟᱧ ᱤᱭᱟᱹ ᱠᱟᱜᱼᱟ, ᱚᱱᱟᱛᱮ ᱤᱭᱟᱹ ᱦᱩᱭᱩᱜᱼᱟ᱾ ᱦᱳᱭ, ᱚᱱᱟ ᱦᱚᱸ᱾ ᱦᱮᱸ? ᱚᱱᱟ ᱦᱚᱸ᱾ ᱪᱚ, ᱵᱤᱴᱤ ᱦᱟᱱᱛᱮ ᱪᱟᱞᱟᱜ᱾ ᱪᱮᱫ ᱢᱟ ᱦᱟᱱᱛᱮ ᱟᱢ ᱫᱚ ᱪᱟᱞᱟᱜ ᱢᱮ᱾ ᱱᱚᱣᱟ ᱠᱚ ᱵᱟᱢ ᱵᱟᱭ ᱞᱮᱫ ᱫᱚ, ᱱᱚᱣᱟ ᱛᱟᱢ ᱵᱤᱴᱤᱭᱟᱜ᱾ ᱯᱩᱭᱥᱟᱹ᱾ ᱦᱟᱛᱟᱣ ᱞᱟᱜᱟᱣ ᱟᱞᱟᱵᱤᱱ᱾ ᱟᱹᱰᱤ ᱜᱟᱱ ᱯᱩᱭᱥᱟᱹ ᱫᱚ, ᱵᱤᱴᱤ᱾ 500, 500 ᱟᱞᱟᱵᱤᱱ᱾ ᱞᱚᱜᱚᱱ, ᱞᱚᱜᱚᱱ, ᱦᱟᱞᱟᱝ᱾ ᱞᱚᱜᱚᱱ᱾ ᱤᱧ ᱫᱚ? ᱟᱢ ᱫᱚ ᱵᱟᱞᱮ ᱮᱢᱚᱜᱼᱟ᱾ ᱪᱮᱫᱟᱜ? ᱤᱧ ᱫᱚ ᱞᱟᱹᱰᱩ ᱠᱤᱨᱤᱧ ᱯᱩᱭᱥᱟᱹ ᱛᱟᱞᱟᱝ ᱟᱫ ᱠᱚᱜᱼᱟ᱾ ᱢᱟᱥᱮ? ᱫᱚᱦᱚ ᱠᱟᱜ ᱟᱹᱧ ᱫᱮ᱾ ᱫᱮ, ᱩᱱᱟᱹᱜ ᱰᱷᱮᱨ ᱯᱩᱭᱥᱟᱹᱢ ᱪᱤᱠᱟᱹᱭᱟ ᱫᱮ? ᱱᱤᱛᱚᱜ ᱫᱚ ᱪᱮᱛᱟᱱᱮ ᱯᱚᱛᱟᱣᱮᱜᱼᱟ᱾ ᱤᱧ ᱫᱚ ᱱᱟᱜ ᱵᱟᱹᱧ ᱥᱮᱴᱮᱨᱟ ᱥᱮ, ᱚᱱᱟ ᱠᱷᱟᱹᱛᱤᱨ ᱟᱡ ᱮ ᱯᱚᱛᱟᱣ ᱦᱚᱪᱚᱭᱮ ᱠᱟᱹᱱᱟᱹᱧ᱾ ᱢᱮᱛᱟᱭ ᱠᱟᱹᱱᱟᱹᱧ, "ᱯᱚᱛᱟᱣ ᱢᱮ, ᱤᱧ ᱫᱚ ᱱᱟᱜ ᱵᱟᱹᱧ ᱥᱮᱴᱮᱨᱟ ᱥᱮ᱾" ᱪᱮᱫ ᱞᱮᱠᱟ ᱵᱩᱡᱷᱟᱹᱜ ᱠᱟᱱᱟ? ᱵᱚᱛᱚᱨ ᱜᱮ ᱵᱩᱡᱷᱟᱹᱜ ᱠᱟᱱᱟ ᱴᱮᱵᱩᱞ ᱨᱮ᱾ ᱴᱮᱵᱩᱞ ᱨᱮ ᱛᱤᱸᱜᱩ ᱠᱟᱛᱮ ᱤᱭᱟᱹᱭᱮᱜᱼᱟ᱾ ᱟᱨ ᱤᱧ ᱢᱟ ᱤᱱᱟᱹᱜ ᱦᱚᱸ ᱵᱟᱹᱧ ᱥᱮᱴᱮᱨᱟ᱾ ᱱᱚᱣᱟ ᱥᱟᱵ ᱛᱤᱧ ᱞᱟᱸᱜᱟᱜ ᱠᱟᱱᱟ, ᱱᱚᱣᱟ ᱛᱤᱧ ᱥᱟᱵ ᱠᱟᱱᱟ᱾ ᱥᱟᱵ᱾ ᱟᱢ ᱥᱟᱵ ᱠᱟᱜ ᱢᱮ ᱢᱤᱫ ᱛᱤ ᱛᱮ᱾ ᱟᱢ ᱥᱟᱵ ᱦᱚᱨᱟᱭ ᱢᱮ᱾ ᱚᱸᱰᱮ ᱫᱚ ᱚᱱᱠᱟ ᱫᱚ ᱵᱟᱭ ᱦᱩᱭᱩᱜᱼᱟ, ᱱᱚᱝᱠᱟ ᱥᱟᱵ ᱢᱮ᱾ ᱤᱧᱟᱹᱜ ᱛᱤ ᱞᱟᱸᱜᱟᱜ ᱛᱤᱧ ᱫᱚ᱾ ᱤᱧ ᱞᱟᱸᱜᱟᱜ ᱠᱟᱱᱟ᱾ ᱪᱮᱛᱟᱱ ᱢᱟᱲᱟᱝ ᱜᱮᱞᱤᱧ ᱯᱚᱛᱟᱣᱮᱜᱼᱟ, ᱵᱟᱠᱷᱟᱡ ᱯᱟᱹᱥᱤᱨᱚᱜᱼᱟ ᱥᱮ ᱞᱟᱛᱟᱨ ᱯᱚᱛᱟᱣ ᱢᱟᱲᱟᱝ ᱞᱮᱠᱷᱟᱱ᱾ ᱵᱟᱹᱦᱩ ᱫᱚ ᱱᱚᱜᱼᱚᱭ ᱯᱩᱨᱟᱹ ᱯᱚᱛᱟᱣ ᱪᱷᱩᱴᱟᱹᱣ ᱠᱟᱱᱟ, ᱱᱚᱜᱼᱚᱭ ᱯᱮ ᱧᱮᱞ ᱫᱟᱲᱮᱭᱟᱭ ᱠᱟᱱ ᱜᱮᱭᱟ᱾ ᱟᱨ ᱤᱧ ᱫᱚ ᱱᱚᱜᱼᱚᱭ ᱵᱟᱹᱴᱤ ᱨᱮ ᱥᱟᱵ ᱦᱚᱪᱚ ᱟᱠᱟᱫᱤᱧᱟ ᱱᱚᱜᱼᱚᱭ᱾ ᱤᱧ ᱥᱟᱵ ᱠᱷᱟᱱ ᱫᱚᱧ ᱞᱟᱸᱜᱟᱜ ᱟᱹᱧ ᱞᱟᱹᱭᱮᱫᱼᱟ᱾ ᱤᱧ ᱯᱚᱛᱟᱣᱟ ᱟᱨ ᱢᱤᱫᱴᱟᱝ ᱛᱤ ᱛᱤᱧ ᱥᱟᱵ ᱠᱟᱜᱼᱟ ᱟᱨ ᱢᱤᱫᱴᱟᱝ ᱛᱤᱧ ᱯᱚᱛᱟᱣᱟ ᱞᱟᱹᱭᱮᱫᱼᱟ, ᱚᱱᱠᱟ ᱢᱟᱧ ᱞᱟᱸᱜᱟ ᱪᱟᱵᱟᱜᱼᱟ ᱞᱟᱹᱭᱮᱫᱼᱟ᱾ ᱟᱫᱚ ᱚᱱᱟ ᱠᱷᱟᱹᱛᱤᱨ ᱦᱟᱸᱜ ᱤᱧ ᱥᱟᱵ ᱟᱠᱟᱫᱮᱭᱟ᱾ ᱱᱚᱜᱼᱚᱭ ᱛᱚᱨᱟ ᱱᱚᱣᱟ ᱫᱚ ᱨᱚᱝ ᱠᱟᱱᱟ ᱦᱟᱸᱜ᱾ ᱮᱱᱟᱝ ᱠᱷᱟᱱ ᱫᱚ ᱵᱟᱭ ᱥᱟᱵ ᱟᱠᱟᱫᱤᱧᱟ, ᱮᱱᱟᱝ ᱠᱷᱚᱱᱮ ᱧᱮᱞ ᱞᱮᱫᱼᱟ ᱯᱷᱳᱱ, ᱟᱨ ᱤᱧ ᱠᱷᱟᱱ ᱫᱚ ᱥᱟᱵ ᱜᱚᱫ ᱟᱨ ᱮᱱᱟᱝ ᱟᱡ ᱮ ᱥᱟᱵ ᱦᱚᱪᱚ ᱟᱠᱟᱫᱤᱧ ᱫᱚ, ᱚᱱᱟ ᱨᱮᱱᱟᱜ ᱦᱟᱸᱜ ᱞᱟᱹᱭᱮᱫᱼᱟ, ᱦᱟᱞᱟ ᱟᱢ ᱯᱟᱹᱨᱤ ᱥᱟᱵ ᱟᱹᱧ ᱢᱮ ᱞᱟᱹᱭᱮᱫᱼᱟ᱾ ᱟᱡ ᱮᱱᱟᱝ ᱤᱧ ᱥᱟᱵ ᱟᱠᱟᱫᱮ ᱛᱟᱦᱮᱱᱟ, ᱤᱧ ᱦᱟᱱᱮ ᱪᱮᱛᱟᱱ ᱨᱤᱧ ᱯᱚᱛᱟᱣ ᱠᱮᱫᱼᱟ ᱥᱮ, ᱩᱱ ᱥᱚᱢᱚᱭ ᱟᱡ ᱤᱧ ᱥᱟᱵ ᱟᱠᱟᱫᱮᱭᱟ᱾ ᱟᱨ ᱚᱱᱟ ᱠᱷᱟᱹᱛᱤᱨ ᱦᱟᱸᱜ ᱤᱧ ᱢᱤᱛᱟᱹᱧ ᱠᱟᱱᱟ, ᱤᱧ ᱥᱟᱵ ᱟᱹᱧ ᱢᱮ ᱞᱟᱹᱭᱮᱫᱼᱟ, ᱟᱢᱤᱧ ᱥᱟᱵ ᱟᱠᱟᱫ ᱢᱮᱭᱟ ᱞᱟᱹᱭᱮᱫᱼᱟ᱾ ᱟᱫᱚ ᱦᱟᱸᱜ ᱤᱧ ᱥᱟᱵ ᱟᱠᱟᱫᱮᱭᱟ, ᱟᱫᱚ ᱥᱟᱵ ᱫᱚ ᱫᱚᱨᱠᱟᱨ ᱜᱮ, ᱵᱟᱠᱷᱟᱱ ᱦᱟᱞᱟ ᱫᱚ ᱦᱟᱞᱟ ᱜᱮ᱾ ᱵᱟᱝᱟ, ᱦᱟᱞᱟ ᱨᱮᱱᱟᱜ ᱠᱟᱛᱷᱟ ᱫᱚ ᱵᱟᱝ ᱠᱟᱱᱟ᱾ ᱵᱟᱢ ᱫᱟᱲᱮᱭᱟᱜ ᱠᱷᱟᱱ ᱫᱚ ᱤᱭᱟᱹ ᱢᱟ ᱫᱚᱨᱠᱟᱨ ᱜᱮ ᱥᱮ, ᱜᱚᱲᱚ ᱢᱟ ᱫᱚᱨᱠᱟᱨ ᱜᱮ᱾ ᱟᱨ ᱱᱤᱛᱚᱜ ᱫᱚ ᱩᱢ ᱵᱟᱲᱟ ᱦᱩᱭᱩᱜᱼᱟ, ᱛᱚ ᱴᱟᱭᱤᱢ ᱦᱚᱸ ᱟᱹᱰᱤ ᱜᱟᱱ ᱜᱮ ᱦᱩᱭ ᱟᱠᱟᱱᱟ᱾ ᱛᱚ 3ᱴᱟ ᱵᱟᱡᱟᱣ ᱜᱚᱫᱚᱜ ᱞᱟᱹᱜᱤᱫ ᱱᱟ, ᱛᱚ 3ᱴᱟ ᱵᱟᱡᱟᱣ ᱞᱟᱹᱜᱤᱫ 10 ᱢᱤᱱᱤᱴ ᱜᱟᱱ ᱵᱟᱹᱠᱤ ᱢᱮᱱᱟᱜᱼᱟ᱾ ᱟᱨ ᱫᱟᱠᱟ ᱦᱚᱸ ᱯᱩᱨᱟᱹ ᱨᱮᱸᱜᱮᱡ ᱠᱟᱱᱟ, ᱛᱚ ᱫᱟᱠᱟ ᱮᱱᱟᱝ ᱨᱮᱜᱮ ᱡᱚᱢ ᱦᱩᱭ ᱟᱠᱟᱱ ᱛᱟᱦᱮᱱᱟ᱾ ᱟᱨ ᱫᱟᱠᱟ ᱯᱩᱨᱟᱹ ᱨᱮᱸᱜᱮᱡ ᱠᱟᱱᱟ, ᱛᱚ ᱱᱤᱛᱚᱜ ᱞᱚᱜᱚᱱ ᱞᱚᱜᱚᱱ ᱩᱢ ᱵᱟᱲᱟ ᱦᱩᱭᱩᱜ ᱛᱮ ᱫᱟᱠᱟ ᱡᱚᱢ ᱦᱩᱭᱩᱜᱼᱟ᱾ ᱟᱨ ᱤᱱᱟᱹ ᱯᱚᱨᱮ ᱦᱟᱸᱰᱮᱱᱟᱜ ᱥᱟᱢᱟᱱ ᱠᱚ ᱡᱚᱛᱚ ᱱᱚᱰᱮ ᱟᱹᱜᱩ ᱦᱩᱭᱩᱜᱼᱟ᱾ ᱟᱨ ᱱᱤᱛᱚᱜ ᱫᱚ ᱯᱩᱨᱟᱹ ᱨᱩᱢ ᱠᱚ ᱱᱟᱣᱟ ᱱᱟᱣᱟ ᱜᱮ ᱵᱩᱡᱷᱟᱹᱜ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱯᱩᱨᱟᱹ ᱡᱚᱛᱚ ᱞᱤᱧ ᱠᱚᱢᱯᱞᱤᱴ ᱠᱮᱜᱼᱟ ᱯᱚᱛᱟᱣ ᱠᱚᱫᱚ ᱦᱟᱸᱜ᱾ ᱟᱨ ᱯᱩᱨᱟᱹ ᱱᱤᱛᱚᱜ ᱫᱚ ᱟᱹᱰᱤ ᱱᱟᱣᱟ ᱱᱟᱣᱟ ᱵᱩᱡᱷᱟᱹᱜ ᱠᱟᱱᱟ ᱨᱩᱢ ᱨᱮ ᱦᱟᱸᱜ᱾ ᱟᱨ ᱪᱚᱞᱚ ᱛᱚᱵᱮ ᱱᱤᱛᱚᱜ ᱵᱚᱱ ᱩᱢ ᱞᱮᱱ ᱜᱮ ᱦᱟᱸᱜ, ᱟᱨ ᱤᱱᱟᱹ ᱯᱚᱨᱮ ᱟᱨᱦᱚᱸ ᱵᱚᱱ ᱠᱟᱹᱢᱤᱭᱟ᱾ ᱟᱹᱣᱨᱤᱢ ᱩᱢᱩᱜ ᱜᱮᱭᱟ? ᱟᱹᱣᱨᱤᱢ ᱩᱢᱩᱜ ᱜᱮᱭᱟ? ᱤᱧ ᱞᱟᱹᱭ ᱯᱟᱞᱮ ᱩᱢ ᱦᱟᱛᱟᱲᱚᱜ ᱠᱟᱱᱟ ᱟᱢ ᱫᱚ᱾ ᱟᱨ ᱵᱤᱴᱤ ᱚᱠᱟᱭᱮᱱᱟ? ᱦᱟᱱᱮ ᱦᱟᱸᱰᱮ᱾ ᱵᱤᱴᱤ! ᱟᱨ ᱯᱩᱨᱟᱹ ᱟᱹᱰᱤ ᱡᱳᱨᱮ ᱥᱤᱛᱩᱝ ᱠᱟᱜᱼᱟ᱾ ᱟᱨ ᱱᱚᱝᱠᱟ ᱥᱤᱛᱩᱝ ᱨᱮᱜᱮ ᱩᱢ ᱦᱩᱭᱩᱜᱼᱟ, ᱟᱫᱚᱢ ᱪᱤᱠᱟᱹᱭᱟ? ᱫᱟᱠᱟ ᱠᱚ ᱨᱮᱸᱜᱮᱡ ᱠᱟᱱᱟ, ᱩᱢ ᱢᱟ ᱦᱩᱭᱩᱜ ᱜᱮᱭᱟ᱾ ᱱᱩᱭᱟᱜ ᱡᱟᱭᱜᱟ ᱫᱚ ᱚᱠᱟᱨᱮ ᱢᱮᱱᱟᱜᱼᱟ? ᱱᱩᱭᱟᱜ ᱡᱟᱭᱜᱟ ᱫᱚ ᱱᱚᱜᱼᱚ ᱱᱚᱰᱮ ᱢᱮᱱᱟᱜᱼᱟ᱾ ᱟᱨ ᱱᱤᱛᱚᱜ ᱯᱚᱞᱚᱝ ᱦᱟᱸᱰᱮ ᱤᱫᱤ ᱦᱩᱭᱩᱜᱼᱟ, ᱦᱟᱱᱟ ᱨᱩᱢ᱾ ᱛᱚ ᱱᱚᱰᱮ ᱠᱷᱚᱱᱟᱜ ᱱᱤᱛᱚᱜ ᱪᱷᱟᱰᱟᱣ ᱠᱟᱛᱮ ᱤᱫᱤ ᱦᱩᱭᱩᱜᱼᱟ᱾ ᱛᱚ ᱪᱚᱞᱚ, ᱤᱭᱟᱹᱭ ᱢᱮ, ᱚᱱᱟ ᱯᱟᱴᱟ ᱠᱚ ᱪᱷᱟᱰᱟᱣ ᱢᱮ᱾ ᱱᱚᱜᱼᱚ ᱱᱚᱝᱠᱟ ᱞᱩᱜᱽᱲᱤ ᱠᱚ ᱱᱚᱛᱮ ᱨᱮ ᱜᱟᱫᱟ ᱦᱩᱭ ᱠᱟᱱᱟ᱾ ᱟᱨ ᱱᱚᱜᱼᱚ ᱱᱚᱛᱮ ᱨᱮ ᱜᱟᱫᱟ, ᱟᱨ ᱱᱚᱛᱮ ᱨᱮ ᱱᱚᱜᱼᱚᱭ ᱠᱷᱟᱱᱛᱟ ᱠᱚ ᱯᱩᱨᱟᱹ ᱛᱟᱦᱟᱲ ᱵᱤᱦᱟᱹᱲ ᱠᱟᱱᱟ᱾ ᱟᱨ ᱱᱚᱣᱟ ᱱᱤᱛᱚᱜ ᱤᱫᱤ ᱦᱩᱭᱩᱜᱼᱟ᱾ ᱟᱨ ᱱᱤᱛᱚᱜ ᱫᱚ ᱯᱟᱞᱚᱝ ᱯᱟᱹᱨᱤ ᱚᱰᱚᱠ ᱦᱩᱭᱩᱜᱼᱟ᱾ ᱵᱟᱹᱦᱩ ᱢᱟ ᱚᱱᱟ ᱮᱠᱞᱟ ᱛᱮ ᱚᱰᱚᱠ ᱠᱮᱜᱼᱟᱭ᱾ ᱟᱢᱟᱜ ᱯᱟᱹᱨᱤ᱾ ᱟᱨ ᱢᱤᱛᱟᱹᱧ ᱠᱟᱱᱟ, "ᱤᱧᱟᱹᱜ ᱯᱟᱹᱨᱤ ᱯᱟᱞᱚᱝ ᱚᱰᱚᱠ ᱢᱮ, ᱮᱠᱞᱟ ᱛᱮ ᱚᱰᱚᱠ ᱢᱮ᱾" ᱮᱠᱞᱟ ᱛᱮ ᱛᱷᱚᱲᱤᱧ ᱫᱟᱲᱮᱭᱟᱜᱼᱟ ᱩᱱᱟᱹᱜ ᱢᱟᱨᱟᱝ᱾ ᱫᱟᱲᱮᱭᱟᱜ ᱢᱟᱢ᱾ ᱪᱚᱞᱚ ᱛᱚᱵᱮ ᱱᱤᱛᱚᱜ ᱫᱚ ᱚᱰᱚᱠ ᱦᱩᱭ ᱞᱮᱱ ᱜᱮ ᱚᱱᱟ ᱯᱟᱞᱚᱝ᱾ ᱪᱚᱞᱚ, ᱯᱩᱨᱟᱹ ᱦᱟᱢᱟᱞ ᱠᱟᱱᱟ᱾ ᱛᱚ ᱯᱩᱨᱟᱹ ᱟᱹᱰᱤ ᱠᱚᱥᱴᱚ ᱛᱮᱞᱤᱧ ᱥᱟᱢᱵᱟᱣ ᱠᱟᱜᱼᱟ᱾ ᱯᱩᱨᱟᱹ ᱞᱟᱸᱜᱟ ᱪᱟᱵᱟᱭᱮᱱᱟᱹᱧ, ᱤᱧ ᱢᱟ ᱛᱩᱞ ᱜᱮ ᱵᱟᱹᱧ ᱛᱩᱞ ᱫᱟᱲᱮᱭᱟᱜ ᱠᱟᱱ ᱛᱟᱦᱮᱱ, ᱵᱟᱹᱦᱩ ᱦᱚᱸ ᱛᱩᱞ ᱵᱟᱭ ᱛᱩᱞ ᱫᱟᱲᱮᱭᱟᱜ ᱠᱟᱱ ᱛᱟᱦᱮᱱ, ᱠᱩᱨᱩ ᱠᱩᱨᱩ ᱱᱚᱜᱼᱚ ᱱᱚᱝᱠᱟ ᱞᱤᱧ ᱛᱟᱲᱟᱢᱮᱜᱼᱟ᱾ ᱟᱨ ᱛᱟᱲᱟᱢ ᱦᱚᱸ ᱵᱟᱝ ᱜᱟᱱᱚᱜ ᱠᱟᱱᱟ, ᱥᱚ ᱟᱹᱰᱤ ᱢᱩᱥᱠᱤᱞ ᱛᱮᱞᱤᱧ ᱥᱟᱢᱵᱟᱣ ᱟᱠᱟᱱᱟ᱾ ᱛᱚ ᱱᱤᱛᱚᱜ ᱚᱱᱟ ᱯᱟᱴᱟ ᱠᱚ ᱟᱹᱜᱩ ᱦᱩᱭᱩᱜᱼᱟ᱾ ᱟᱨ ᱱᱚᱜᱼᱚ ᱱᱟ ᱯᱟᱹᱨᱤ ᱤᱫᱤ ᱦᱩᱭᱩᱜᱼᱟ, ᱱᱚᱣᱟ ᱫᱚ ᱛᱟᱞᱟ ᱨᱮ ᱞᱟᱜᱟᱣ ᱦᱩᱭᱩᱜᱼᱟ᱾ ᱩᱞᱴᱟᱹ ᱛᱤᱧ ᱞᱟᱜᱟᱣ ᱠᱟᱜᱼᱟ ᱥᱮ ᱪᱮᱫ? ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱫᱚ ᱟᱯᱮ ᱵᱟᱠᱷᱨᱟ ᱜᱤᱯᱷᱴ ᱯᱮᱠᱤᱝ ᱦᱩᱭᱩᱜ ᱠᱟᱱᱟ᱾ ᱟᱨ ᱱᱚᱜᱼᱚᱭ ᱠᱚ ᱟᱹᱰᱤ ᱰᱷᱮᱨ ᱢᱮᱱᱟᱜᱼᱟ᱾ ᱟᱨ ᱱᱚᱜᱼᱚᱭ ᱛᱚᱨᱟ, ᱟᱨ ᱱᱚᱣᱟ ᱜᱤᱯᱷᱴ ᱫᱚ ᱟᱯᱮ ᱵᱟᱠᱷᱨᱟ ᱜᱮ ᱦᱟᱸᱜ᱾ ᱡᱟᱦᱟᱸᱭ ᱜᱮ ᱡᱩᱫᱤ ᱵᱮᱥ ᱫᱷᱟᱨᱟ ᱯᱮ ᱠᱚᱢᱮᱱᱴᱟ, ᱛᱚ ᱩᱱᱠᱩ ᱜᱮ ᱦᱟᱸᱜ ᱱᱚᱣᱟ ᱜᱤᱯᱷᱴ ᱫᱚᱯᱮ ᱧᱟᱢᱟ᱾ ᱟᱨ ᱢᱟ ᱛᱚᱵᱮ ᱠᱚᱢᱮᱱᱴ ᱛᱟᱵᱚᱱ ᱯᱮ, ᱱᱟᱯᱟᱭ ᱱᱟᱯᱟᱭ ᱠᱚᱢᱮᱱᱴ ᱛᱟᱵᱚᱱ ᱯᱮ, ᱱᱚᱣᱟ ᱜᱤᱯᱷᱴ ᱫᱚ ᱦᱟᱸᱜ ᱟᱯᱮ ᱜᱮᱯᱮ ᱧᱟᱢᱟ᱾ ᱦᱳᱭ, ᱟᱨ ᱟᱨᱚ ᱯᱮᱠᱤᱝᱚᱜ ᱠᱟᱱ ᱜᱮᱭᱟ ᱦᱟᱸᱜ᱾ ᱱᱚᱜᱼᱚᱭ ᱱᱤᱱᱟᱹᱜ ᱜᱟᱱ ᱯᱮᱠᱤᱝ ᱠᱟᱱᱟ᱾ ᱟᱨ ᱱᱚᱜᱼᱚᱭ ᱛᱚᱨᱟ ᱱᱚᱣᱟ ᱵᱟᱹᱠᱤ ᱢᱮᱱᱟᱜᱼᱟ, ᱱᱚᱣᱟ ᱯᱮᱠᱤᱝ ᱦᱩᱭᱩᱜ ᱠᱟᱱᱟ᱾ ᱟᱨ ᱱᱚᱜᱼᱚᱭ ᱢᱤᱫᱴᱟᱝ᱾ ᱦᱳᱭ, ᱱᱚᱜᱼᱚᱭ ᱪᱷᱚᱴᱤ ᱜᱤᱯᱷᱴ ᱢᱮᱱᱟᱜᱼᱟ, 1, 2, 3, 4, 5, 6᱾ ᱪᱷᱚᱴᱤ, ᱟᱨ ᱵᱟᱨᱭᱟ ᱢᱮᱱᱟᱜᱼᱟ᱾ ᱪᱷᱚᱴᱤ, ᱦᱳᱭ᱾ ᱦᱳᱭ, ᱪᱷᱚᱴᱤ ᱜᱮ ᱜᱤᱯᱷᱴ᱾ ᱢᱟ ᱛᱚᱵᱮ, ᱟᱯᱮ ᱡᱩᱫᱤ ᱱᱚᱣᱟ ᱜᱤᱯᱷᱴ ᱦᱟᱛᱟᱣ ᱥᱟᱱᱟᱭᱮᱫ ᱯᱮ ᱠᱷᱟᱱ ᱫᱚ ᱵᱮᱥ ᱵᱮᱥ ᱠᱚᱢᱮᱱᱴ ᱛᱟᱵᱚᱱ ᱯᱮ᱾ ᱴᱟᱴᱟ ᱨᱮᱱᱟᱜ ᱠᱟᱱᱟ᱾ ᱴᱟᱴᱟ ᱨᱮᱱᱟᱜ ᱜᱤᱯᱷᱴ᱾ ᱠᱳᱢᱯᱟᱱᱤ ᱨᱮᱱᱟᱜ ᱠᱟᱱᱟ᱾ ᱵᱟᱝ, ᱢᱚᱡᱟ ᱠᱮᱫ ᱯᱮ, ᱱᱚᱣᱟ ᱫᱚ ᱥᱤᱨᱤᱭᱟᱥ ᱟᱞᱚ ᱯᱮ ᱢᱚᱱᱮᱭᱟ᱾ ᱱᱚᱣᱟ ᱫᱚ ᱚᱱᱟ ᱤᱭᱟᱹ ᱨᱮ, ᱚᱱᱟ ᱯᱟᱞᱚᱝ ᱨᱮ ᱞᱟᱜᱟᱣ ᱵᱟᱠᱷᱨᱟ ᱱᱚᱣᱟ ᱤᱭᱟᱹ ᱤᱴᱟᱹ ᱯᱮᱠᱤᱝ ᱦᱩᱭᱩᱜ ᱠᱟᱱᱟ, ᱚᱸᱰᱮ ᱞᱟᱛᱟᱨ ᱨᱮ ᱞᱟᱜᱟᱣ ᱦᱩᱭᱩᱜᱼᱟ, ᱵᱟᱠᱷᱟᱱ ᱥᱟᱹᱨᱤ ᱫᱚ ᱥᱟᱹᱨᱤ ᱜᱮᱯᱮ ᱢᱚᱱᱮᱭᱟ ᱵᱟᱠᱷᱟᱱ᱾ ᱛᱚ ᱚᱱᱠᱟ ᱫᱚ ᱟᱞᱚ ᱯᱮ ᱢᱚᱱᱮᱭᱟ, ᱱᱚᱣᱟ ᱫᱚ ᱢᱚᱡᱟᱠ ᱧᱚᱜ ᱯᱮ ᱠᱟᱹᱴᱤᱡ᱾ ᱦᱳᱭ, ᱢᱚᱡᱟᱠ ᱦᱚᱸ ᱠᱟᱹᱴᱤᱡ ᱫᱚᱨᱠᱟᱨ ᱜᱮ᱾ The next day. ᱛᱚ ᱥᱟᱱᱟᱢ ᱠᱚᱜᱮ ᱤᱧ ᱯᱟᱦᱴᱟ ᱥᱮᱱ ᱠᱷᱚᱱᱟᱜ ᱡᱚᱛᱚ ᱠᱚ ᱥᱟᱹᱜᱩᱱ ᱥᱮᱛᱟᱜ᱾ ᱟᱨ ᱛᱮᱦᱮᱧ ᱟᱨᱚ ᱵᱷᱤᱰᱤᱭᱳ ᱥᱴᱟᱨᱴ ᱦᱩᱭᱩᱜ ᱠᱟᱱᱟ᱾ ᱛᱚ ᱦᱚᱞᱟ ᱢᱟ ᱚᱱᱟ ᱥᱟᱢᱴᱟᱣ ᱵᱟᱲᱟ ᱛᱮᱜᱮ ᱟᱹᱰᱤ ᱰᱮᱨᱤᱭᱮᱱᱟ᱾ ᱟᱨ ᱪᱚᱞᱚ ᱛᱮᱦᱮᱧ ᱟᱨᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ᱾ ᱟᱨ ᱱᱤᱛᱚᱜ ᱱᱚᱣᱟ ᱠᱟᱭᱨᱟ ᱫᱟᱨᱮ ᱢᱟᱜ ᱦᱩᱭᱩᱜ ᱞᱟᱹᱜᱤᱫ, ᱱᱚᱜᱼᱚ ᱱᱚᱣᱟ ᱴᱟᱜ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱱᱚᱣᱟ ᱫᱚ ᱡᱚ ᱠᱟᱱᱟ, ᱛᱚ ᱱᱚᱣᱟ ᱚᱱᱟ ᱢᱟᱡᱟ ᱛᱮᱫ ᱦᱟᱸᱜ ᱩᱛᱩ ᱦᱩᱭᱩᱜᱼᱟ᱾ ᱱᱚᱣᱟ ᱢᱟᱜ ᱠᱟᱛᱮᱫ ᱦᱟᱸᱜ ᱛᱮᱦᱮᱧ ᱱᱚᱣᱟ ᱜᱮᱞᱮ ᱩᱛᱩᱭᱟ ᱦᱟᱸᱜ᱾ ᱟᱨ ᱟᱭᱳ ᱚᱱᱛᱮ ᱨᱮ ᱠᱟᱴᱨᱤ ᱟᱹᱜᱩ ᱪᱟᱞᱟᱣ ᱠᱟᱱᱟ ᱦᱟᱸᱜ, ᱛᱤᱨᱮ ᱟᱹᱜᱩᱭᱮᱫᱼᱟ ᱦᱟᱸᱜ᱾ ᱟᱭᱳ, ᱠᱟᱴᱨᱤ ᱟᱹᱜᱩᱭ ᱢᱮ ᱫᱮ᱾ ᱟᱭᱳ ᱚᱠᱟᱭᱮᱱᱟ? ᱫᱩ, ᱱᱚᱣᱟ ᱠᱟᱭᱨᱟ ᱫᱟᱨᱮ ᱞᱟᱝ ᱢᱟᱜᱽ ᱫᱚ᱾ ᱪᱮᱫ ᱮᱢ ᱩᱛᱩᱭᱟ ᱵᱟᱠᱷᱟᱱ ᱦᱟᱸᱜ? ᱠᱟᱴᱨᱤ ᱟᱹᱜᱩ ᱪᱟᱞᱟᱣᱮᱱ ᱫᱚ ᱟᱭᱳ᱾ ᱟᱭᱳ ᱠᱟᱴᱨᱤ ᱟᱹᱜᱩᱧ ᱵᱷᱮᱡᱟ ᱟᱠᱟᱫ ᱫᱮ, ᱦᱟᱯᱮ ᱛᱤᱨᱮ ᱦᱤᱡᱩᱜ ᱠᱟᱱᱟᱭ ᱦᱟᱸᱜ᱾ ᱟᱨ ᱛᱮᱦᱮᱧ ᱫᱚ ᱦᱟᱸᱜ ᱩᱛᱩ ᱵᱟᱹᱱᱩᱜ ᱛᱟᱞᱮᱭᱟ, ᱱᱚᱣᱟ ᱠᱟᱭᱨᱟ ᱢᱟᱡᱟ ᱜᱮ ᱩᱛᱩ ᱦᱩᱭᱩᱜᱼᱟ᱾ ᱵᱟᱹᱦᱩ ᱜᱮ ᱦᱟᱸᱜ ᱵᱟᱠᱷᱟᱱ ᱟᱹᱰᱤ ᱢᱩᱥᱠᱤᱞᱚᱜᱼᱟ᱾ ᱥᱚᱵᱽᱡᱤ ᱪᱮᱫ ᱠᱚ ᱡᱚᱢ ᱠᱟᱱ ᱛᱟᱞᱮᱭᱟ? ᱟᱢ ᱜᱮ ᱢᱩᱥᱠᱤᱞᱚᱜᱼᱟ ᱵᱟᱠᱷᱟᱱ, ᱪᱮᱫ ᱮᱢ ᱩᱛᱩᱭᱟ? ᱩᱛᱩᱧ ᱧᱟᱢ ᱠᱷᱟᱱ ᱩᱛᱩᱧ ᱢᱮ᱾ ᱟᱨ ᱱᱚᱜᱼᱚ ᱱᱚᱣᱟ ᱠᱟᱵᱽᱡᱤ ᱯᱩᱨᱟᱹ ᱡᱚ ᱟᱠᱟᱱᱟ᱾ ᱱᱚᱣᱟ ᱫᱚ ᱤᱧ ᱨᱚᱦᱚᱭ ᱟᱠᱟᱫᱼᱟ, ᱤᱧᱟᱹᱜ ᱨᱚᱦᱚᱭᱟᱜ ᱠᱟᱱᱟ᱾ ᱯᱷᱟᱥᱴ ᱴᱟᱭᱤᱢ ᱤᱧᱟᱹᱜ ᱨᱚᱦᱚᱭᱟᱜ ᱱᱚᱣᱟ ᱡᱚ ᱟᱠᱟᱱᱟ ᱱᱚᱜᱼᱚᱭ ᱛᱚᱨᱟ᱾ ᱟᱨ ᱩᱱᱟᱹᱜ ᱢᱟᱨᱟᱝ ᱠᱟᱱᱟ ᱫᱟᱨᱮ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱦᱟᱱᱟ ᱫᱷᱟᱨᱮ ᱨᱮᱦᱚᱸ ᱠᱚᱢᱞᱟ ᱢᱮᱱᱟᱜᱼᱟ, ᱠᱚᱢᱞᱟ ᱦᱚᱸ ᱤᱧ ᱜᱤᱧ ᱨᱚᱦᱚᱭ ᱟᱠᱟᱫ ᱛᱟᱦᱮᱱᱟ᱾ ᱟᱨ ᱯᱩᱨᱟᱹ ᱡᱚ ᱮᱦᱚᱵ ᱜᱚᱫ ᱟᱠᱟᱱᱟ᱾ ᱟᱨ ᱵᱟᱹᱦᱩ ᱫᱚ ᱪᱮᱫ ᱮ ᱨᱚᱦᱚᱭ ᱟᱠᱟᱫ ᱫᱮᱠᱷᱟᱣ ᱟᱯᱮ ᱠᱟᱹᱱᱟᱹᱧ᱾ ᱵᱟᱹᱦᱩ ᱫᱚ ᱱᱚᱜᱼᱚ ᱱᱟᱭ ᱨᱚᱦᱚᱭ ᱟᱠᱟᱫᱼᱟ, ᱱᱚᱜᱼᱚᱭ ᱛᱚᱨᱟ᱾ ᱱᱚᱜᱼᱚ ᱱᱟ ᱫᱚ ᱟᱱᱟᱨ ᱫᱟᱨᱮ ᱠᱟᱱᱟ, ᱱᱚᱜᱼᱚᱭ ᱯᱩᱨᱟᱹ ᱢᱟᱨᱟᱝ ᱜᱚᱫ ᱟᱠᱟᱱᱟ᱾ ᱟᱱᱟᱨ ᱦᱟᱸᱜ ᱡᱚᱢᱮᱢ ᱧᱟᱢ ᱜᱮᱭᱟ ᱦᱟᱸᱜ᱾ ᱵᱩᱲᱦᱤ ᱵᱤᱫᱟᱹᱞ ᱛᱮ ᱨᱮᱦᱚᱸ᱾ ᱦᱳᱭ᱾ ᱩᱱᱟᱹᱜ ᱢᱟᱨᱟᱝ ᱫᱟᱨᱮ ᱛᱟᱦᱮᱸ ᱞᱮᱱᱟ, ᱮᱱ ᱢᱟᱛᱨᱚ ᱦᱩᱰᱤᱧ ᱦᱩᱰᱤᱧᱟᱜ᱾ ᱛᱚ ᱩᱛᱩ ᱦᱚᱸ ᱥᱟᱴᱟᱜ ᱟᱞᱮ ᱥᱮ ᱵᱟᱝ ᱱᱤᱭᱟᱹ ᱛᱮᱫᱚ? ᱥᱟᱴᱟᱜᱼᱟ, ᱩᱛᱩ ᱫᱚ ᱰᱷᱮᱨ ᱜᱮ ᱦᱩᱭᱩᱜ ᱫᱚ ᱦᱚᱯᱚᱱᱟᱜ ᱨᱮᱦᱚᱸ᱾ ᱚᱱᱟ ᱵᱷᱤᱛᱤᱨ ᱨᱮ ᱟᱨᱚ ᱢᱮᱱᱟᱜᱼᱟ ᱦᱩᱰᱤᱧ ᱦᱩᱰᱤᱧᱟᱜ᱾ ᱱᱚᱛᱮ ᱨᱮ ᱵᱟᱹᱦᱩ ᱫᱚ ᱯᱩᱨᱟᱹ ᱨᱩᱴᱤ ᱵᱮᱱᱟᱣ ᱪᱷᱩᱴᱟᱹᱣ ᱟᱠᱟᱱᱟ ᱛᱮᱦᱮᱧ ᱫᱚ ᱥᱮᱛᱟᱜ ᱥᱮᱛᱟᱜ ᱱᱟᱥᱛᱟ ᱵᱟᱠᱷᱨᱟ᱾ Thank you, ᱟᱹᱰᱤ ᱟᱹᱰᱤ ᱥᱟᱨᱦᱟᱣ᱾ ᱮᱠᱷᱮᱱᱟᱜ ᱛᱮᱜᱮ ᱡᱚᱢ ᱦᱩᱭᱩᱜ ᱠᱟᱱᱟ ᱨᱩᱴᱤ ᱛᱮᱦᱮᱧ ᱫᱚ᱾ ᱯᱩᱨᱟᱹ ᱨᱮᱸᱜᱮᱡ ᱠᱤᱫᱤᱧᱟ ᱥᱮ, ᱛᱚ ᱚᱱᱟ ᱪᱤᱠᱟᱹ ᱢᱟᱲᱟᱝ ᱞᱟᱡ ᱵᱤ ᱞᱮᱱ ᱜᱮ, ᱤᱱᱟᱹ ᱯᱚᱨᱮ ᱡᱟᱦᱟᱱᱟᱜ ᱫᱟᱠᱟ ᱠᱚ ᱡᱚᱢ ᱦᱩᱭᱩᱜᱼᱟ᱾ ᱯᱚᱨᱮ ᱢᱤᱫᱴᱟᱝ ᱨᱩᱴᱤ ᱢᱟᱲᱟᱝ ᱡᱚᱢ ᱞᱮᱜᱮ, ᱱᱤᱭᱟᱹᱛᱮ ᱞᱟᱡ ᱵᱤ ᱦᱟᱛᱟᱲᱚᱜᱼᱟ᱾ ᱟᱨ ᱤᱱᱟᱹ ᱯᱚᱨᱮ ᱦᱟᱸᱜ ᱫᱟᱠᱟ ᱡᱚᱢ ᱦᱩᱭᱩᱜᱼᱟ᱾ ᱟᱨ ᱨᱩᱴᱤ ᱢᱟ ᱠᱚᱢ ᱜᱮ ᱢᱮᱱᱟᱜᱼᱟ, ᱵᱟᱨᱭᱟ ᱜᱟᱱ ᱜᱮ, ᱯᱮᱭᱟ ᱜᱟᱱ ᱜᱮ ᱦᱟᱸᱜ ᱱᱟᱥᱛᱟ ᱞᱮᱠᱟ᱾ ᱟᱨ ᱱᱤᱛᱚᱜ ᱫᱚ ᱩᱞ ᱡᱚᱢ ᱦᱩᱭᱩᱜ ᱞᱟᱹᱜᱤᱫ ᱱᱟ, ᱛᱚ ᱟᱹᱰᱤ ᱫᱤᱱ ᱯᱚᱨᱮ ᱩᱞ ᱡᱚᱢ ᱦᱩᱭᱩᱜ ᱠᱟᱱᱟ ᱦᱟᱸᱜ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱯᱞᱮᱴ ᱨᱮ ᱩᱞ ᱜᱮᱫ ᱟᱠᱟᱫ ᱟᱹᱧ ᱟᱨ ᱵᱩᱞᱩᱝ ᱢᱟᱹᱨᱤᱪ ᱢᱮᱱᱟᱜᱼᱟ᱾ ᱟᱨ ᱯᱩᱨᱟᱹ ᱟᱹᱰᱤ ᱥᱤᱵᱤᱞ ᱜᱮ ᱧᱮᱞ ᱛᱮᱢᱟ ᱥᱤᱵᱤᱞ ᱜᱮ ᱧᱮᱞᱚᱜ ᱠᱟᱱᱟ, ᱛᱚ ᱟᱹᱣᱨᱤᱧ ᱡᱚᱢ ᱜᱮᱞᱮᱭᱟ ᱦᱟᱸᱜ᱾ ᱛᱚ ᱪᱮᱫ ᱞᱮᱠᱟ ᱵᱩᱡᱷᱟᱹᱜᱼᱟ? ᱟᱨ ᱵᱤᱴᱤ ᱫᱚ ᱱᱚᱜᱼᱚᱭ ᱯᱩᱨᱟᱹ ᱡᱚᱢᱮ ᱪᱷᱩᱴᱟᱹᱣ ᱟᱠᱟᱱᱟ ᱱᱚᱛᱮ ᱨᱮ᱾ ᱟᱨ ᱱᱤᱭᱟᱹ ᱥᱟᱞ ᱨᱮᱱᱟᱜ ᱫᱚ ᱦᱟᱸᱜ ᱱᱤᱭᱟᱹ ᱢᱮᱥᱟ ᱥᱮᱠᱮᱱᱰ ᱵᱟᱨ ᱩᱞᱤᱧ ᱡᱚᱢᱮᱜᱼᱟ᱾ ᱦᱟᱱᱮ ᱢᱤᱫ ᱫᱤᱱ ᱯᱷᱟᱥᱴ ᱦᱤᱞᱳᱜ ᱤᱧ ᱡᱚᱢ ᱞᱮᱜᱼᱟ, ᱡᱟᱦᱟᱸ ᱦᱤᱞᱳᱜ ᱩᱞ ᱞᱮ, ᱚᱱᱟ ᱪᱷᱟᱹᱛᱩ ᱠᱩᱸᱰᱟᱹ ᱦᱤᱞᱳᱜ, ᱤᱱᱟᱹ ᱦᱤᱞᱳᱜ ᱯᱨᱚᱛᱷᱚᱢ ᱦᱤᱞᱳᱜ ᱩᱞᱤᱧ ᱡᱚᱢ ᱞᱮᱜᱼᱟ᱾ ᱟᱨ ᱛᱮᱦᱮᱧ ᱦᱟᱸᱜ ᱱᱚᱜᱼᱚᱭ ᱤᱱᱠᱟᱹᱛᱮ ᱵᱮᱨᱮᱞ ᱛᱮ ᱡᱚᱢ ᱦᱩᱭᱩᱜ ᱠᱟᱱᱟ, ᱤᱱᱠᱟᱹ ᱛᱮᱜᱮ ᱯᱩᱨᱟᱹ ᱜᱮᱫ ᱟᱛᱮᱱ᱾ ᱛᱚ ᱧᱮᱞ ᱛᱮᱢᱟ ᱟᱹᱰᱤ ᱥᱤᱵᱤᱞ ᱜᱮ ᱧᱮᱞᱚᱜ ᱠᱟᱱᱟ᱾ ᱦᱮᱸ᱾ ᱤᱧ ᱫᱚ ᱟᱹᱰᱤ ᱪᱮᱦᱨᱟ ᱥᱤᱵᱤᱞ᱾ ᱟᱢ ᱟᱹᱰᱤ ᱪᱮᱦᱨᱟ ᱥᱤᱵᱤᱞᱮᱫ ᱢᱮᱭᱟ᱾ ᱱᱚᱝᱠᱟ, ᱱᱚᱝᱠᱟ᱾ ᱡᱚᱢ ᱠᱟᱜ ᱪᱤᱠᱟᱹ᱾ ᱟᱨ ᱵᱟᱹᱦᱩ ᱱᱚᱜᱼᱚᱭ ᱱᱤᱛᱚᱜ ᱚᱱᱟ ᱦᱤᱡᱩᱜ ᱠᱟᱱᱟ ᱱᱩᱭ ᱫᱚ᱾ ᱟᱨ ᱯᱩᱨᱟᱹ ᱮᱠᱞᱟ ᱮᱠᱞᱟ ᱩᱞ ᱞᱤᱧ ᱡᱚᱢᱮᱜᱼᱟ, ᱵᱟᱹᱦᱩ ᱦᱟᱸᱜ ᱟᱥᱚᱜᱼᱟᱭ ᱱᱤᱛᱚᱜ ᱫᱚ᱾ ᱟᱨ ᱴᱷᱤᱠ ᱜᱮᱭᱟ ᱛᱚᱵᱮ, ᱡᱚᱢ ᱦᱩᱭ ᱞᱮᱱ ᱜᱮ᱾ ᱯᱩᱨᱟᱹ ᱧᱮᱞ ᱛᱮᱢᱟ ᱟᱹᱰᱤ ᱥᱤᱵᱤᱞ ᱜᱮ ᱧᱮᱞᱚᱜ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ ᱯᱩᱨᱟᱹ ᱥᱤᱵᱤᱞ᱾ ᱟᱨ ᱴᱷᱤᱠ ᱜᱮᱭᱟ, ᱡᱚᱢ ᱦᱩᱭ ᱞᱮᱱ ᱜᱮ᱾ ᱯᱩᱨᱟᱹ ᱴᱮᱥᱴᱤ᱾ ᱟᱨ ᱴᱷᱤᱠ ᱜᱮᱭᱟ ᱛᱚᱵᱮ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ? ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ ᱟᱨ ᱪᱮᱱᱮᱞ ᱦᱚᱸ ᱥᱟᱵᱥᱠᱨᱟᱭᱤᱵ ᱛᱟᱵᱚᱱ ᱯᱮ᱾ ᱴᱷᱤᱠ ᱜᱮᱭᱟ, ᱵᱟᱭ ᱵᱟᱭ, ᱟᱨ ᱵᱚᱱ ᱧᱟᱯᱟᱢᱟ ᱱᱮᱠᱥᱴ ᱵᱞᱚᱜ ᱨᱮ᱾ ᱵᱟᱭ ᱵᱟᱭ ᱢᱮ᱾ ᱵᱟᱭ ᱵᱟᱭ ᱢᱮ᱾ ᱤᱧ ᱫᱚ ᱵᱟᱹᱧ ᱟᱹᱜᱩ ᱠᱟᱫᱟ᱾ ᱟᱫᱚ ᱵᱟᱵᱚᱱ ᱧᱟᱯᱟᱢᱟ᱾ ᱧᱟᱯᱟᱢ ᱵᱚᱱ ᱧᱟᱯᱟᱢᱟ, ᱴᱷᱤᱠ ᱜᱮᱭᱟ᱾